ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚᱵᱚᱱ ᱧᱮᱞᱟ ᱥᱟᱱᱛᱟᱲᱤ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱨ ᱠᱩᱲᱤ ᱯᱟᱱᱢᱩᱱᱤ᱾ ᱱᱚᱣᱟ ᱫᱚᱠᱤᱱ ᱚᱞ ᱟᱠᱟᱫᱟ ᱢᱟᱹᱱᱤᱡ ᱥᱩᱢᱤᱛᱨᱟ ᱥᱚᱨᱮᱱ ᱜᱚᱢᱠᱮ ᱮᱨᱟ ᱛᱟᱹᱠᱤᱱ᱾ ᱫᱮᱞᱟ ᱛᱟᱦᱞᱮ ᱛᱮᱦᱮᱧᱟᱜ ᱠᱟᱹᱦᱱᱤ ᱵᱚᱱ ᱟᱸᱡᱚᱢᱟ, ᱵᱤᱨ ᱠᱩᱲᱤ ᱯᱟᱱᱢᱩᱱᱤ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱢᱤᱫ ᱠᱟᱹᱦᱱᱤ, ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱨ ᱠᱩᱲᱤ ᱯᱟᱱᱢᱩᱱᱤ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱠᱟᱹᱦᱱᱤ ᱨᱮᱱᱟᱜ ᱥᱤᱵᱤᱞ ᱥᱚᱲᱚᱢ ᱪᱮᱫ ᱢᱮᱱᱟᱜᱼᱟ ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱠᱟᱹᱦᱱᱤ ᱵᱚᱱ ᱮᱛᱚᱦᱚᱵ ᱩᱛᱟᱹᱨ ᱞᱮᱜᱮ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱨ ᱠᱩᱲᱤ ᱯᱟᱱᱢᱩᱱᱤ, ᱟᱨ ᱱᱚᱣᱟ ᱫᱚᱠᱤᱱ ᱚᱞ ᱟᱠᱟᱫᱟ ᱥᱩᱢᱤᱛᱨᱟ ᱥᱚᱨᱮᱱ ᱜᱚᱢᱠᱮ ᱮᱨᱟ ᱛᱟᱹᱠᱤᱱ᱾ ᱫᱮᱞᱟ ᱛᱟᱦᱞᱮ ᱠᱟᱹᱦᱱᱤ ᱵᱚᱱ ᱮᱛᱚᱦᱚᱵ ᱩᱛᱟᱹᱨ ᱞᱮᱜᱮ᱾ ᱵᱩᱨᱩ ᱠᱚᱪᱟ ᱟᱹᱛᱩ ᱫᱤᱥᱚᱢ᱾ ᱪᱷᱟᱴᱠᱟ ᱫᱩᱣᱟᱹᱨ ᱠᱷᱚᱱ ᱜᱮᱢ ᱠᱚᱭᱚᱜ ᱠᱷᱟᱱ ᱵᱩᱨᱩ ᱪᱚᱴ ᱪᱩᱲᱟᱹ ᱦᱚᱸ ᱵᱟᱝ ᱧᱮᱞ ᱧᱟᱢᱚᱜᱼᱟ᱾ ᱜᱚᱴᱟ ᱯᱟᱲᱟ ᱚᱨᱚᱱ ᱵᱚᱨᱚᱱ ᱵᱤᱨ ᱜᱟᱡᱟᱲ᱾ ᱮᱱᱦᱚᱸ ᱚᱸᱰᱮ ᱦᱚᱲ ᱟᱹᱛᱩ ᱴᱚᱞᱟ ᱠᱟᱛᱮᱱ ᱢᱮᱱᱟᱜ ᱟᱠᱟᱫ ᱠᱚ ᱜᱮᱭᱟ᱾ ᱢᱤᱫ ᱠᱩᱞᱦᱤ ᱤᱥᱤ ᱜᱚᱴᱟᱝ ᱚᱲᱟᱜ᱾ ᱵᱟᱲᱜᱮ ᱛᱟᱠᱚ ᱠᱟᱴ ᱯᱟᱴᱟ ᱦᱚᱲ ᱯᱟᱨᱚᱢ ᱮᱥᱮᱫ ᱡᱮᱯᱮᱫ ᱡᱮᱯᱮᱫ᱾ ᱠᱟᱠᱲᱟ ᱦᱚᱸ ᱵᱟᱭ ᱛᱟᱵ ᱠᱮᱭᱟ᱾ ᱚᱱᱠᱟ ᱥᱤᱢᱟᱹ ᱨᱟᱠᱷᱟ ᱵᱷᱤᱛᱨᱤ ᱨᱮ ᱚᱲᱟᱜ ᱫᱩᱣᱟᱹᱨ ᱛᱟᱠᱚ᱾ ᱵᱟᱹᱫᱽ ᱵᱟᱹᱭᱦᱟᱹᱲ ᱠᱚᱦᱚᱸ ᱚᱱᱠᱟ ᱴᱷᱟᱶ ᱨᱮ ᱵᱩᱨᱩ ᱠᱚᱪᱟ ᱥᱚᱰᱚᱜ ᱥᱚᱰᱚᱜ ᱛᱮ ᱢᱮᱱᱟᱜᱼᱟ᱾ ᱥᱤᱸᱜᱟᱹᱲ ᱛᱩᱭᱩ ᱠᱟᱨᱟᱪ ᱨᱟᱜ ᱟᱨ ᱛᱟᱹᱨᱩᱵ ᱪᱮᱴᱨᱟ ᱜᱟᱨᱡᱟᱣ ᱦᱚᱸ ᱟᱸᱡᱚᱢᱚᱜ ᱜᱮᱭᱟ᱾ ᱜᱚᱲᱟ ᱨᱮ ᱰᱟᱹᱝᱨᱤ ᱢᱮᱨᱚᱢ ᱫᱤᱱ ᱜᱮᱠᱚ ᱵᱷᱤᱲᱠᱟᱹᱜᱼᱟ᱾ ᱚᱠᱟ ᱚᱠᱟ ᱦᱤᱞᱚᱜ ᱫᱚ ᱥᱩᱠᱨᱤ ᱜᱚᱲᱟ ᱠᱷᱚᱱ ᱦᱚᱯᱚᱱ ᱛᱟᱠᱚ ᱦᱟᱰᱜᱟᱨᱮ ᱟᱹᱛᱠᱤᱨᱮᱭᱟ᱾ ᱚᱠᱟ ᱚᱠᱟ ᱫᱚ ᱨᱩᱸᱰᱟᱹ ᱜᱮ ᱵᱟᱲᱜᱮ ᱠᱷᱚᱱ ᱥᱤᱢᱮ ᱟᱹᱛᱠᱤᱨᱮᱭᱟ᱾ ᱚᱱᱠᱟ ᱫᱤᱱ ᱜᱮ ᱦᱚᱲ ᱫᱚ ᱩᱱᱠᱩ ᱛᱩᱧ ᱛᱮᱨᱟᱝ ᱠᱚ ᱞᱟᱹᱜᱤᱫ ᱟᱜ ᱥᱟᱨ ᱠᱟᱹᱯᱤ ᱫᱚᱠᱚ ᱥᱟᱵ ᱧᱚᱜ ᱜᱮᱭᱟ᱾ ᱚᱱᱟ ᱠᱚᱫᱚ ᱞᱮᱛᱟᱲ ᱥᱟᱢᱟᱝ ᱨᱮᱜᱮ ᱯᱤᱸᱰᱟᱹ ᱠᱚᱨᱮ ᱜᱮ ᱛᱟᱦᱮᱱᱟ᱾ ᱪᱟᱥᱵᱟᱥ ᱟᱹᱣᱨᱤ ᱪᱟᱵᱟᱜ ᱵᱷᱩᱨ ᱦᱚᱲ ᱪᱩᱢᱩᱞ ᱪᱩᱢᱩᱞ᱾ ᱛᱤᱥ ᱫᱚ ᱚᱠᱚᱭ ᱮᱥᱠᱟᱨ ᱥᱤᱭᱳᱜ ᱠᱷᱚᱱᱮ ᱟᱹᱛᱠᱤᱨ ᱦᱚᱪᱚᱜ ᱠᱟᱱ ᱛᱟᱦᱮᱸᱫ᱾ ᱛᱤᱥ ᱫᱚ ᱥᱟᱸᱜᱮ ᱠᱩᱲᱤ ᱦᱚᱯᱚᱱ ᱵᱟᱹᱫᱽ ᱨᱮ ᱨᱚᱦᱚᱭ ᱡᱚᱦᱚᱜ ᱩᱸᱜᱩᱫ ᱠᱚᱜ ᱡᱚᱦᱚᱜ ᱯᱷᱩᱠᱤᱭᱟᱹ ᱟᱹᱛᱠᱤᱨ ᱛᱟᱭᱟ ᱦᱚᱲ ᱢᱮᱫᱛᱮ᱾ ᱛᱤᱥ ᱫᱚ ᱦᱮᱲᱦᱮᱫ ᱡᱚᱦᱚᱜ ᱛᱟᱹᱨᱩᱵ ᱮ ᱩᱭᱩᱝ, ᱛᱤᱥ ᱫᱚ ᱦᱮᱲᱦᱮᱫ ᱡᱚᱦᱚᱜ ᱛᱟᱹᱨᱩᱵ ᱮ ᱩᱭᱩᱝ ᱧᱟᱢ ᱠᱚᱣᱟ᱾ ᱛᱤᱥ ᱫᱚ ᱦᱮᱲᱦᱮᱫ ᱡᱚᱦᱚᱜ ᱛᱟᱹᱨᱩᱵ ᱮ ᱩᱭᱩᱝ ᱧᱟᱢ ᱠᱚᱣᱟ᱾ ᱛᱟᱬᱟᱜ ᱵᱤᱦᱟᱹᱲ ᱠᱚ ᱫᱟᱹᱲ ᱨᱩᱣᱟᱹᱲ ᱡᱚᱝᱟ ᱚᱲᱟᱜ᱾ ᱛᱤᱥ ᱫᱚ ᱦᱟᱹᱛᱤ ᱠᱚ ᱜᱮᱞᱮ ᱵᱤᱞᱤ ᱦᱩᱲᱩ ᱡᱚᱡᱚᱢ ᱠᱚ ᱟᱬᱜᱚᱱᱟ ᱵᱩᱨᱩ ᱠᱷᱚᱱ᱾ ᱩᱱ ᱡᱚᱦᱚᱜ ᱥᱮᱸᱜᱮᱞ ᱡᱩᱞ ᱠᱟᱛᱮ, ᱥᱟᱠᱣᱟ ᱚᱨᱚᱝ ᱠᱟᱛᱮ ᱦᱟᱹᱛᱤ ᱢᱟᱪᱷᱟ ᱪᱚᱴ ᱠᱷᱚᱱ ᱞᱟᱜᱟ᱾ ᱛᱤᱥ ᱫᱚ ᱵᱟᱱᱟ ᱜᱮ ᱫᱟᱹᱲ ᱦᱤᱡᱩᱜ ᱟᱭ ᱟᱹᱛᱩ ᱠᱩᱞᱦᱤ ᱛᱮ, ᱩᱱᱤ ᱜᱮ ᱥᱮᱸᱫᱽᱨᱟ ᱡᱚᱢᱮ ᱦᱩᱭᱩᱜᱼᱟ᱾ ᱧᱤᱫᱟᱹ ᱥᱤᱸᱜᱟᱹᱲ ᱞᱟᱜᱽᱬᱮ ᱮᱱᱮᱡ ᱦᱚᱸ ᱟᱹᱰᱤ ᱥᱤᱸᱜᱟᱹᱲ ᱦᱟᱹᱵᱤᱡ ᱫᱚ ᱵᱟᱝ ᱦᱩᱭ ᱫᱟᱲᱮᱭᱟᱜᱼᱟ᱾ ᱫᱟᱜ ᱜᱷᱟᱴ, ᱩᱢ ᱜᱷᱟᱴ ᱨᱮ ᱟᱨ ᱵᱟᱝ ᱡᱟᱦᱟᱸ ᱞᱮᱠᱟ ᱨᱮᱜᱮ ᱢᱤᱞᱣᱟᱹ ᱠᱚᱲᱟ ᱠᱩᱲᱤ ᱠᱚ ᱧᱟᱯᱟᱢ ᱨᱚᱯᱚᱲᱟ, ᱵᱟᱯᱞᱟ ᱦᱚᱸᱠᱚ ᱵᱟᱯᱞᱟᱜᱼᱟ᱾ ᱟᱹᱛᱩ ᱨᱮᱜᱮ ᱱᱟᱹᱭᱦᱟᱹᱨ ᱟᱨ ᱟᱹᱛᱩ ᱨᱮᱜᱮ ᱜᱤᱫᱽᱨᱟᱹ ᱦᱟᱜ ᱢᱟᱢᱚ ᱚᱲᱟᱜ ᱦᱚᱸ᱾ ᱠᱩᱰᱟᱹᱢ ᱨᱮ ᱟᱨ ᱵᱟᱝᱠᱷᱟᱱ ᱦᱟᱱᱟ ᱠᱩᱞᱦᱤ ᱢᱩᱪᱟᱹᱫ ᱨᱮ᱾ ᱚᱱᱠᱟ ᱜᱮ ᱚᱱᱟ ᱵᱩᱨᱩ ᱠᱚᱪᱟ ᱟᱹᱛᱩ ᱨᱤᱱ ᱵᱟᱨ ᱠᱚᱲᱟ ᱠᱩᱲᱤ ᱫᱩᱞᱟᱹᱲ ᱥᱟᱹᱜᱟᱹᱭ ᱛᱮ ᱛᱚᱯᱚᱞ ᱢᱤᱫ ᱠᱟᱛᱮ ᱠᱤᱱ ᱧᱟᱯᱟᱢ ᱵᱟᱯᱞᱟᱭᱮᱱᱟ᱾ ᱤᱠᱷᱟᱹᱱ ᱚᱲᱟᱜ ᱦᱚᱲ ᱵᱟᱠᱚ ᱠᱩᱥᱤ ᱞᱮᱱᱟ᱾ ᱨᱮᱸᱜᱮᱡ ᱠᱤᱥᱟᱹᱬ ᱨᱮᱭᱟᱜ ᱡᱷᱟᱹᱱᱴᱤ ᱡᱟᱹᱱᱩᱢ ᱛᱮᱠᱚ ᱯᱟᱹᱴᱤᱭᱮᱱᱟ᱾ ᱟᱹᱰᱤ ᱨᱮᱸᱜᱮᱡ ᱚᱲᱟᱜ ᱨᱤᱱᱤᱡ ᱦᱚᱯᱚᱱ ᱮᱨᱟ ᱠᱷᱟᱹᱛᱤᱨ ᱯᱟᱱᱢᱩᱱᱤ ᱡᱟᱶᱟᱭ ᱚᱲᱟᱜ ᱨᱮ ᱵᱟᱠᱚ ᱠᱩᱥᱤᱭᱟᱫᱮᱭᱟ᱾ ᱵᱟᱭ ᱠᱩᱥᱤᱭᱟᱢ ᱨᱮᱦᱚᱸ ᱟᱭᱳ ᱵᱟᱵᱟ ᱚᱲᱟᱜ ᱜᱟᱱᱟᱰᱮ ᱫᱚᱱ ᱯᱟᱨᱚᱢ ᱦᱮᱡ ᱠᱟᱛᱮᱱ ᱚᱠᱚᱭ ᱠᱩᱲᱤ ᱢᱤᱫ ᱫᱷᱟᱣ ᱮᱴᱟᱜ ᱚᱲᱟᱜ ᱨᱟᱪᱟ ᱞᱮᱵᱮᱫ ᱠᱟᱜᱼᱟᱭ, ᱩᱱᱤ ᱫᱚ ᱟᱫᱚ ᱫᱚᱦᱲᱟ ᱫᱚ ᱟᱭᱳ ᱵᱟᱵᱟ ᱚᱲᱟᱜ ᱮ ᱨᱩᱣᱟᱹᱲ ᱦᱮᱡ ᱞᱮᱱᱠᱷᱟᱱ ᱵᱩᱜᱤ ᱢᱟᱹᱱ ᱫᱚ ᱵᱟᱭ ᱧᱟᱢᱟ᱾ ᱚᱱᱟᱛᱮ ᱯᱟᱱᱚ ᱢᱮᱱᱟᱭ ᱟᱠᱟᱫᱮ ᱜᱮᱭᱟ ᱨᱟᱹᱜᱷᱩ ᱛᱟᱠᱚ ᱚᱲᱟᱜ ᱨᱮ᱾ ᱦᱟᱱᱦᱟᱨ ᱦᱚᱧᱦᱟᱨ ᱧᱟᱛᱭᱟ ᱡᱚᱛᱚ ᱦᱚᱲᱟᱜ ᱨᱟᱸᱡᱚᱱ ᱛᱤᱱᱟᱹᱜ ᱫᱤᱱᱮᱢ ᱥᱟᱦᱟᱣᱟ? ᱛᱚᱵᱮ ᱨᱮᱦᱚᱸ ᱡᱟᱶᱟᱭ ᱟᱠᱟᱱ ᱠᱷᱟᱱ ᱢᱟᱭ ᱜᱷᱟᱨᱚᱸᱡᱽ ᱢᱟ ᱦᱩᱭᱩᱜ ᱜᱮᱭᱟ᱾ ᱞᱚᱦᱚᱫ ᱟᱠᱟᱫ ᱠᱷᱟᱱᱮᱢ ᱵᱚᱦᱚᱜ ᱦᱟᱞᱟᱛ ᱵᱚᱛᱚᱨ ᱠᱟᱛᱮᱱ ᱵᱟᱝ ᱦᱩᱭᱩᱜᱼᱟ᱾ ᱱᱩᱱᱟᱹᱜ ᱢᱟᱨᱟᱝ ᱵᱟᱹᱠᱷᱩᱞ ᱚᱲᱟᱜ ᱨᱮᱦᱚᱸ ᱟᱹᱠᱤᱱ ᱛᱤᱨᱤ ᱯᱩᱨᱩᱥ ᱞᱟᱹᱜᱤᱫ ᱫᱚ ᱠᱟᱸᱫᱷᱟ ᱜᱮ ᱵᱟᱹᱱᱩᱜ ᱟᱱᱟ᱾ ᱛᱤᱱᱟᱹᱜ ᱠᱟᱸᱫᱷᱟ ᱢᱮᱱᱟᱜᱼᱟ, ᱚᱱᱟ ᱠᱚᱨᱮ ᱫᱚ ᱟᱠᱚ ᱜᱮ ᱢᱟᱲᱟᱝ ᱠᱷᱚᱱ ᱠᱚ ᱵᱩᱥᱛᱤ ᱦᱩᱭ ᱟᱠᱟᱱᱟ᱾ ᱨᱟᱹᱜᱷᱩ ᱫᱚ ᱰᱟᱺᱜᱩᱣᱟᱹ ᱛᱟᱦᱮᱸ ᱞᱮᱱ ᱡᱚᱦᱚᱜ ᱫᱚ ᱡᱚᱴᱟᱣ ᱠᱚᱲᱟ ᱥᱟᱞᱟᱜ ᱰᱟᱺᱜᱩᱣᱟᱹ ᱢᱮᱞᱟ ᱠᱚᱨᱮ ᱜᱮ ᱜᱤᱛᱤᱡ ᱵᱟᱲᱟᱜ ᱠᱟᱱ ᱛᱟᱦᱮᱸᱫ᱾ ᱵᱟᱯᱞᱟ ᱠᱟᱛᱮ ᱢᱟ ᱚᱱᱟ ᱠᱚᱨᱮ ᱢᱟ ᱵᱟᱹᱦᱩ ᱥᱟᱞᱟᱜ ᱢᱟ ᱵᱟᱭ ᱛᱟᱦᱮᱸ ᱫᱟᱲᱮᱭᱟᱜ ᱜᱮᱭᱟᱭ᱾ ᱟᱫᱚ ᱡᱩᱨᱤ ᱠᱟᱛᱮᱱ ᱥᱟᱞᱟᱜ ᱠᱤᱱ ᱨᱚᱯᱚᱲᱟ, "ᱟᱵᱚᱣᱟᱜ ᱠᱩᱞᱦᱤ ᱢᱩᱪᱟᱹᱫ ᱵᱟᱲᱜᱮ ᱨᱮᱞᱟᱝ ᱚᱲᱟᱜ ᱡᱚᱝᱟ, ᱚᱸᱰᱮ ᱟᱞᱟᱝ ᱫᱚ ᱵᱷᱮᱜᱟᱨ ᱨᱮᱞᱟᱝ ᱛᱟᱦᱮᱱᱟ᱾" ᱦᱳᱭ ᱛᱚᱵᱮ, ᱵᱩᱜᱤ ᱠᱟᱛᱷᱟ ᱜᱮ᱾ ᱫᱚ ᱟᱹᱠᱤᱱ ᱫᱚ ᱡᱩᱨᱤ ᱡᱚᱴᱟᱣ ᱠᱟᱛᱮ ᱵᱤᱨ ᱠᱤᱱ ᱥᱮᱱᱚᱜᱼᱟ ᱟᱨ ᱫᱤᱱ ᱫᱤᱱ ᱛᱮ ᱠᱟᱴ ᱥᱮᱱᱮᱨ ᱠᱚ, ᱢᱩᱛᱩᱞ ᱠᱷᱩᱱᱴᱤ ᱠᱚᱠᱤᱱ ᱢᱟᱜ ᱟᱹᱜᱩ ᱡᱚᱝᱟ᱾ ᱚᱱᱠᱟ ᱟᱹᱜᱩ ᱡᱟᱣᱨᱟ ᱠᱟᱛᱮ ᱠᱤᱱ ᱚᱲᱟᱜᱟ ᱱᱟᱜ᱾ ᱢᱤᱫ ᱫᱤᱱ ᱫᱚ ᱥᱮᱛᱟᱜ ᱨᱮ ᱫᱟᱜ ᱢᱟᱹᱰᱤ ᱠᱤᱱ ᱡᱚᱢ ᱠᱮᱫ ᱛᱮ ᱟᱨᱦᱚᱸ ᱢᱟᱡᱟᱱ ᱞᱟᱹᱜᱤᱫ ᱫᱚᱠᱤᱱ ᱯᱚᱴᱚᱢ ᱛᱚᱨᱟ ᱠᱮᱫ ᱛᱮ ᱵᱩᱨᱩ ᱠᱤᱱ ᱨᱟᱠᱟᱵ ᱮᱱᱟ ᱠᱟᱴ ᱫᱟᱨᱮ ᱢᱟᱜ᱾ ᱵᱟᱹᱠᱷᱤᱭᱟᱹ ᱛᱟᱹᱠᱤᱱ ᱡᱮ ᱡᱟᱦᱟᱨ ᱵᱟᱨᱭᱟ ᱫᱟᱨᱮ ᱠᱤᱱ ᱵᱟᱪᱷᱟᱣ ᱠᱮᱫ ᱛᱮ ᱢᱟᱢᱟᱜ ᱠᱤᱱ ᱪᱷᱩᱴᱟᱹᱣ ᱟᱠᱟᱱᱟ᱾ ᱤᱱᱟᱹ ᱛᱤᱠᱤᱱ ᱛᱮᱫᱚ ᱵᱟᱨᱟᱵᱟᱹᱨᱤ ᱥᱮᱱᱮᱨ ᱠᱟᱴ ᱠᱤᱱ ᱢᱟᱜ ᱵᱷᱤᱸᱫᱟᱹᱲ ᱠᱮᱫᱟ᱾ ᱰᱟᱹᱨ ᱠᱚ ᱢᱟᱜ ᱯᱷᱟᱨᱪᱟ ᱵᱟᱲᱟ ᱡᱚᱠᱷᱚᱜ ᱴᱟᱴᱠᱟ ᱜᱮ ᱢᱤᱫᱴᱟᱹᱝ ᱛᱟᱹᱨᱩᱵ ᱫᱚ ᱛᱤᱱ ᱠᱷᱚᱱ ᱪᱚᱝ ᱪᱟᱹᱨᱤᱛ ᱟᱠᱟᱫ ᱠᱤᱱᱟᱭ ᱵᱟᱹᱠᱤᱱ ᱵᱟᱰᱟᱭᱟ᱾ ᱨᱟᱹᱜᱷᱩ ᱫᱚ ᱯᱟᱹᱪᱷᱞᱟᱹ ᱥᱮᱫ ᱠᱷᱚᱱ ᱦᱚᱴᱚᱜ ᱨᱮ ᱫᱚᱱ ᱟᱫᱮᱭᱟᱭ ᱠᱷᱟᱱ ᱨᱟᱹᱜᱷᱩ ᱫᱚᱭ ᱵᱷᱤᱸᱫᱟᱹᱲ ᱩᱛᱟᱹᱨ ᱮᱱᱟᱭ᱾ ᱛᱟᱹᱨᱩᱵ ᱫᱚ ᱛᱚᱠᱟᱨᱮᱭ ᱯᱚᱦᱟᱜ ᱮ ᱠᱟᱱ ᱛᱟᱦᱮᱸᱫ᱾ ᱤᱱᱟᱹᱛᱮ ᱯᱟᱱᱚ ᱫᱚ ᱫᱟᱹᱲ ᱥᱟᱦᱟ ᱟᱠᱟᱱᱟᱭ ᱟᱨ ᱵᱮᱠ ᱠᱟᱛᱮᱱ ᱟᱡ ᱴᱷᱮᱫ ᱛᱟᱦᱮᱸ ᱞᱮᱱ ᱵᱟᱹᱠᱷᱤᱭᱟᱹ ᱛᱮ ᱱᱚᱝᱠᱟ ᱠᱷᱟᱵᱚᱲ ᱞᱮᱫᱟᱭ, ᱛᱟᱹᱨᱩᱵ ᱫᱚ ᱢᱩ ᱨᱮ ᱩᱛᱟᱹᱨᱮ ᱵᱟᱡᱟᱣ ᱮᱱᱟᱭ᱾ ᱛᱟᱭᱚᱢ ᱩᱱᱤ ᱛᱟᱹᱨᱩᱵ ᱨᱟᱹᱜᱷᱩ ᱵᱟᱹᱜᱤ ᱦᱚᱴᱚ ᱠᱟᱛᱮᱱ ᱟᱸᱰᱨᱟᱣ ᱠᱟᱛᱮᱱᱮ ᱧᱤᱨ ᱮᱱᱟᱭ᱾ ᱨᱟᱹᱜᱷᱩᱣᱟᱜ ᱫᱚ ᱛᱚᱠᱛᱟ ᱟᱨ ᱫᱮᱭᱟ ᱨᱮᱭ ᱨᱟᱹᱵᱩᱲ ᱦᱚᱪᱚ ᱞᱮᱱ ᱴᱷᱮᱱ ᱠᱷᱚᱱ ᱢᱟᱭᱟᱢ ᱡᱚᱨᱚᱜ ᱠᱟᱱᱟ᱾ ᱤᱱᱟᱹᱜ ᱛᱮ ᱨᱟᱹᱜᱷᱩ ᱫᱚᱭ ᱚᱪᱮᱛ ᱞᱮᱱ ᱛᱟᱦᱮᱸ ᱠᱟᱱᱟ᱾ ᱯᱟᱱᱚ ᱤᱱᱟᱹᱜ ᱛᱮ ᱵᱟᱨᱭᱟ ᱥᱮᱱᱮᱨ ᱠᱟᱴᱮ ᱛᱚᱞ ᱢᱤᱫ ᱠᱮᱫᱟᱭ᱾ ᱚᱱᱟ ᱪᱚᱴ ᱨᱮ ᱟᱡ ᱡᱟᱶᱟᱭ ᱦᱚᱸᱭ ᱛᱚᱞ ᱟᱠᱟᱫ ᱫᱮᱭᱟᱭ᱾ ᱴᱟᱸᱜᱟ ᱫᱚ ᱰᱟᱸᱰᱚᱢ ᱠᱷᱚᱱᱮ ᱵᱚᱡ ᱠᱮᱫ ᱛᱮ ᱵᱟᱵᱮᱨ ᱨᱮ ᱛᱚᱞ ᱠᱮᱫᱟᱭ᱾ ᱟᱡ ᱡᱟᱶᱟᱭ ᱫᱤᱯᱤᱞ ᱠᱟᱛᱮᱫ ᱴᱟᱸᱜᱟ ᱦᱩᱞᱞᱟᱹ ᱦᱩᱞᱞᱟᱹ ᱛᱮ ᱵᱩᱨᱩ ᱠᱷᱚᱱᱮ ᱟᱬᱜᱚᱭᱮᱱᱟᱭ᱾ ᱟᱹᱛᱩ ᱥᱩᱨ ᱥᱮᱴᱮᱨᱮᱱ ᱠᱷᱟᱱ ᱧᱮᱞ ᱠᱮᱫᱮᱭᱟᱠᱚ, ᱯᱟᱱᱚ ᱟᱡ ᱡᱟᱶᱟᱭ ᱫᱚᱭ ᱫᱤᱯᱤᱞ ᱟᱠᱟᱫᱮᱭᱟᱭ ᱟᱨ ᱢᱟᱭᱟᱢ ᱜᱚᱴᱟ ᱦᱚᱲᱢᱚ ᱡᱚᱨᱚ ᱟᱬᱜᱚᱱ ᱠᱟᱱᱟ᱾ ᱥᱚᱸᱜᱮ ᱟᱹᱛᱩ ᱦᱚᱲ ᱠᱚ ᱫᱟᱹᱲ ᱡᱟᱣᱨᱟᱭᱮᱱᱟ᱾ ᱯᱟᱱᱚ ᱡᱟᱶᱟᱭ ᱠᱚ ᱜᱚᱜ ᱟᱹᱜᱩ ᱠᱮᱫᱮᱭᱟ ᱟᱠᱚ ᱚᱲᱟᱜ ᱟᱨ ᱤᱱᱟᱹ ᱛᱟᱭᱚᱢ ᱥᱚᱡᱷᱮ ᱦᱟᱥᱯᱟᱛᱟᱞ ᱛᱮᱠᱚ ᱤᱫᱤ ᱠᱮᱫᱮᱭᱟ᱾ ᱩᱱ ᱵᱷᱳᱨ ᱦᱚᱸ ᱯᱟᱱᱚ ᱫᱚ ᱢᱤᱫ ᱴᱷᱚᱯ ᱦᱚᱸ ᱢᱮᱫ ᱫᱟᱜ ᱡᱚᱨᱚ ᱛᱟᱠ ᱜᱮ ᱵᱟᱭ ᱧᱟᱢ ᱞᱮᱫ ᱛᱟᱦᱮᱸᱫ᱾ ᱯᱟᱱᱚ ᱡᱩᱨᱤ ᱜᱟᱛᱮ ᱛᱟᱭ ᱵᱩᱨᱩ ᱨᱮ ᱛᱟᱹᱨᱩᱵ ᱢᱚᱪᱟ ᱠᱷᱚᱱᱮ ᱫᱩᱜ ᱞᱮᱫᱮ ᱛᱟᱦᱮᱸᱫ᱾ ᱮᱥᱠᱟᱨ ᱛᱟᱹᱨᱩᱵ ᱥᱟᱶ ᱞᱟᱹᱲᱦᱟᱹᱭ ᱞᱮᱫᱟᱭ ᱟᱨᱮ ᱡᱤᱛᱠᱟᱹᱨ ᱞᱮᱱ ᱜᱮᱭᱟᱭ᱾ ᱚᱱᱟ ᱨᱮᱭᱟᱜ ᱟᱹᱛᱩ ᱦᱚᱲ ᱠᱚ ᱟᱹᱰᱤ ᱜᱮᱠᱚ ᱥᱟᱨᱦᱟᱣ ᱞᱮᱫᱮᱭᱟ᱾ ᱵᱤᱨ ᱠᱩᱲᱤ ᱠᱚ ᱢᱮᱛᱟᱜ ᱫᱮ ᱛᱟᱦᱮᱸᱫ᱾ ᱵᱤᱨᱟᱝᱜᱤᱱᱤ ᱠᱚ ᱢᱮᱛᱟᱜ ᱫᱮ ᱛᱟᱦᱮᱸᱫ᱾ ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱫᱚ ᱛᱟᱦᱮᱸ ᱠᱟᱱᱟ ᱵᱤᱨ ᱠᱩᱲᱤ ᱯᱟᱱᱢᱩᱱᱤ᱾ ᱠᱟᱹᱦᱱᱤ ᱟᱸᱡᱚᱢ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱠᱟᱹᱦᱱᱤ ᱵᱚᱱ ᱠᱩᱥᱤᱭᱟᱫᱟᱜ ᱠᱷᱟᱱ ᱱᱚᱣᱟ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ, ᱟᱨ ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱩᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾